ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱪᱮᱫ ᱢᱮᱛᱟ ᱯᱮᱭᱟ, ᱦᱚᱞᱟ ᱢᱟᱦᱫᱮᱨ ᱠᱳᱱᱳ ᱵᱷᱤᱰᱤᱭᱳ ᱜᱮ ᱵᱟᱹᱧ ᱮᱢ ᱫᱟᱲᱮᱭᱟᱜ ᱠᱟᱱ ᱛᱟᱦᱮᱸᱫ᱾ ᱦᱩᱭᱱᱟ ᱯᱨᱟᱭ 3-4 ᱫᱤᱱ ᱫᱚ ᱦᱩᱭ ᱠᱟᱱ ᱜᱮᱭᱟ, ᱟᱨ ᱵᱷᱤᱰᱤᱭᱳ ᱵᱟᱹᱧ ᱠᱚᱨᱟᱣ ᱫᱟᱲᱮᱭᱟᱜ ᱠᱟᱱᱟ᱾ ᱢᱟᱱᱮ ᱪᱮᱫ ᱢᱮᱛᱟ ᱯᱮᱭᱟ, ᱴᱷᱤᱠ ᱴᱷᱟᱠ ᱵᱷᱤᱰᱤᱭᱳ ᱜᱮ ᱵᱟᱹᱧ ᱠᱚᱨᱟᱣ ᱮᱫᱟ ᱱᱚᱰᱮ ᱦᱮᱡ ᱠᱟᱛᱮ᱾ ᱢᱟᱱᱮ ᱤᱧ ᱵᱟᱵᱟ ᱛᱟᱠᱚ ᱴᱷᱮᱱ ᱞᱤᱧ ᱦᱮᱡ ᱟᱠᱟᱱᱟ, ᱥᱳᱱᱟ ᱛᱟᱹᱞᱤᱧ ᱨᱩᱣᱟᱹᱜ ᱠᱟᱱ ᱛᱟᱦᱮᱸᱫ ᱦᱚᱛᱮᱡ ᱛᱮ᱾ ᱱᱚᱣᱟ ᱞᱟᱦᱟ ᱵᱷᱤᱰᱤᱭᱳ ᱨᱤᱧ ᱢᱮᱛᱟᱫ ᱯᱮ ᱛᱟᱦᱮᱸᱫ ᱡᱮ ᱨᱩᱣᱟᱹᱜ ᱠᱟᱱᱟᱭ ᱢᱮᱱᱛᱮ, ᱟᱨ ᱦᱮᱡ ᱟᱠᱟᱱᱟᱞᱤᱧ, ᱵᱷᱤᱰᱤᱭᱳ ᱜᱮ ᱵᱟᱹᱧ ᱠᱚᱨᱟᱣ ᱠᱟᱫᱟ᱾ ᱱᱚᱜᱼᱚᱭ ᱛᱮᱦᱮᱧ ᱱᱟ ᱵᱷᱤᱰᱤᱭᱳᱧ ᱠᱚᱨᱟᱣ ᱮᱫᱟ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱜᱮ᱾ ᱯᱨᱟᱭ ᱟᱹᱰᱤ ᱫᱤᱱ ᱞᱤᱧ ᱦᱩᱭᱱᱟ, 10-15 ᱫᱤᱱ ᱛᱚ ᱵᱚᱴᱷᱮ ᱜᱮ, ᱟᱹᱰᱤ ᱫᱤᱱ ᱞᱤᱧ ᱦᱩᱭᱱᱟ᱾ ᱟᱨ ᱱᱤᱛᱚᱜ ᱱᱚᱛᱮ ᱨᱮ ᱢᱟᱸᱡᱟᱱ ᱵᱮᱲᱟ ᱠᱟᱹᱴᱤᱡ ᱞᱮ ᱫᱩᱲᱩᱵ ᱵᱟᱲᱟᱜ ᱠᱟᱱᱟᱞᱮ, ᱠᱷᱮᱞ ᱵᱟᱲᱟᱭ ᱫᱟᱠᱚ ᱜᱤᱫᱽᱨᱟᱹ ᱚᱱᱟ ᱠᱚᱨᱮ, ᱥᱳᱱᱟ ᱛᱟᱠᱚ ᱵᱟᱹᱞᱤ ᱨᱮᱠᱚ ᱠᱷᱮᱞ ᱮᱫᱟ᱾ ᱟᱨ ᱪᱮᱫ ᱤᱧ ᱢᱮᱛᱟ ᱯᱮᱭᱟ, ᱥᱳᱱᱟ ᱠᱷᱟᱹᱞᱤ ᱜᱟᱹᱲᱤ ᱧᱮᱞᱟ, ᱠᱷᱟᱹᱞᱤ ᱜᱟᱹᱲᱤ᱾ ᱢᱟᱱᱮ ᱡᱟᱹᱯᱤᱫ ᱡᱟᱹᱯᱤᱫ ᱛᱮᱦᱚᱸ ᱡᱩᱫᱤᱢ ᱢᱮᱛᱟᱭᱟ ᱪᱚ ᱜᱟᱹᱲᱤ ᱦᱮᱡ ᱠᱟᱱᱟ, ᱴᱨᱟᱠᱴᱟᱨ ᱦᱮᱡ ᱠᱟᱱᱟ, ᱧᱮᱞᱟᱢ ᱛᱚ ᱛᱟᱣ ᱥᱚᱸᱜᱮ ᱛᱮ ᱵᱮᱨᱮᱫ ᱟᱭ᱾ ᱚᱱᱮ ᱚᱱᱠᱟ ᱠᱟᱱᱟᱭ ᱱᱤᱛᱚᱜ ᱫᱚ᱾ ᱚᱸᱰᱮ ᱵᱟᱹᱞᱤ ᱨᱮᱠᱚ ᱠᱷᱮᱞᱮᱫ ᱛᱟᱦᱮᱸᱫ ᱟᱨ ᱧᱮᱞ ᱫᱟᱭ ᱚᱱᱟᱜᱮ᱾ ᱢᱟᱱᱮ ᱠᱚᱲᱟ ᱜᱤᱫᱽᱨᱟᱹ ᱫᱚ ᱪᱮᱫ ᱤᱧ ᱞᱟᱹᱭᱟ, ᱠᱚᱲᱟ ᱜᱤᱫᱽᱨᱟᱹ ᱫᱚ ᱥᱩᱫᱷᱩ ᱜᱟᱹᱲᱤ ᱨᱮ ᱢᱚᱱᱮ ᱛᱟᱠᱚ, ᱟᱨ ᱠᱩᱲᱤ ᱜᱤᱫᱽᱨᱟᱹ ᱡᱩᱫᱤ ᱦᱩᱭ ᱠᱚᱜᱼᱟ, ᱥᱩᱫᱷᱩ ᱫᱟᱠᱟ ᱴᱩᱠᱩᱡ, ᱪᱮᱫ ᱤᱧ ᱤᱥᱤᱱᱟ ᱪᱮᱫ ᱵᱟᱹᱧ ᱤᱥᱤᱱᱟ, ᱯᱩᱛᱩᱞ, ᱚᱱᱟ ᱠᱚᱨᱮ ᱢᱚᱱᱮ ᱛᱟᱦᱮᱸ ᱠᱚᱜ ᱛᱟᱭᱟ᱾ ᱢᱟᱱᱮ ᱱᱤᱭᱟᱹ ᱜᱮ ᱛᱚᱯᱷᱟᱛ ᱠᱟᱱᱟ, ᱦᱮᱸ ᱵᱟᱝ, ᱠᱚᱲᱟ ᱜᱤᱫᱽᱨᱟᱹ ᱠᱩᱲᱤ ᱜᱤᱫᱽᱨᱟᱹ ᱢᱚᱫᱽᱫᱷᱮ ᱨᱮ᱾ ᱟᱨ ᱱᱚᱜᱼᱚᱭ ᱜᱟᱹᱰᱤ, ᱠᱷᱟᱹᱞᱤ ᱜᱟᱹᱰᱤ ᱧᱮᱞ ᱫᱟᱭ᱾ ᱜᱟᱹᱰᱤᱧ ᱧᱮᱞᱟ, ᱜᱟᱹᱰᱤᱧ ᱧᱮᱞᱟ᱾ ᱟᱨ ᱱᱚᱰᱮ ᱵᱷᱟᱜᱮ ᱠᱷᱮᱞ ᱦᱩᱭᱩᱜ ᱫᱟᱠᱚ ᱪᱤᱠ᱾ ᱫᱚ ᱢᱚᱪᱟ ᱢᱮ ᱫᱚ᱾ ᱚᱸᱰᱮ ᱪᱟᱞᱟᱜ ᱢᱮ ᱠᱚᱥᱤᱠ ᱴᱷᱮᱱ᱾ ᱦᱮᱸ, ᱠᱚᱥᱤᱠ᱾ ᱞᱟᱹᱭᱫᱟ ᱯᱷᱩᱪᱩ ᱟᱞᱚᱢ ᱮᱢᱟᱭᱟ᱾ ᱮᱢᱟᱭᱟᱭ? ᱫᱚ ᱪᱟᱞᱟᱜ ᱢᱮ ᱫᱚ᱾ ᱜᱟᱹᱰᱤ ᱧᱮᱞ ᱫᱟᱭ᱾ ᱟᱨ ᱱᱚᱜᱼᱚᱭ ᱧᱮᱞ ᱯᱮ, ᱱᱤᱛᱚᱜ ᱢᱟᱱᱮ ᱯᱨᱟᱭ ᱵᱮᱲᱟ ᱰᱩᱵᱩᱡ ᱰᱩᱵᱩᱡ ᱟᱠᱟᱱᱟᱭ ᱯᱨᱟᱭ ᱜᱮ᱾ ᱟᱨ ᱱᱚᱛᱮ ᱨᱮ ᱦᱚᱪᱪᱷᱮ ᱵᱟᱵᱟ ᱟᱡ ᱫᱟᱫᱩ ᱫᱟᱜ ᱮᱢᱟᱜ ᱠᱟᱱᱟᱭ᱾ ᱢᱟᱱᱮ ᱤᱧ ᱵᱟᱵᱟ ᱱᱚᱛᱮ ᱨᱮ ᱫᱟᱜ ᱮᱢᱟᱜ ᱠᱟᱱᱟ᱾ ᱵᱟᱲᱟᱭ ᱜᱮᱭᱟ ᱯᱮ, ᱯᱟᱠᱟ ᱚᱲᱟᱜ ᱢᱟᱱᱮ ᱫᱚ ᱵᱟᱨ ᱫᱷᱟᱣ ᱠᱟᱛᱮ ᱫᱟᱜ ᱮᱢᱟᱜᱼᱟ᱾ ᱛᱤᱱᱟᱹᱜ ᱫᱟᱜ ᱮᱢᱚᱜᱚᱜᱼᱟ, ᱩᱱᱟᱹᱜ ᱜᱮ ᱥᱚᱠᱛᱚᱜᱼᱟ, ᱦᱮᱸ ᱵᱟᱝ ᱥᱮ? ᱟᱨ ᱥᱳᱱᱟ ᱩᱱᱤ ᱫᱚ ᱵᱚᱫᱢᱟᱥ, ᱮᱠ ᱱᱟᱢᱵᱟᱨ ᱵᱚᱫᱢᱟᱥ᱾ ᱫᱤᱭᱮ ᱚᱱᱟ ᱯᱚᱨᱮ ᱱᱤᱛᱚᱜ ᱞᱮ ᱦᱤᱡᱩᱜ ᱠᱟᱱᱟ ᱟᱲᱟᱜ ᱞᱮ ᱥᱤᱫ ᱞᱟᱹᱜᱤᱫ, ᱠᱚᱭᱞᱟ ᱜᱟᱹᱫᱷᱟᱹᱨᱤ ᱟᱲᱟᱜ᱾ ᱟᱨ ᱢᱟᱴᱷ ᱞᱮᱠᱷᱟᱱ ᱛᱤᱱᱟᱹᱜ ᱠᱤᱪᱷᱩ ᱧᱟᱢᱚᱜ ᱜᱮᱭᱟ, ᱦᱮᱸ ᱵᱟᱝ ᱥᱮ? ᱡᱩᱫᱤᱢ ᱨᱚᱦᱚᱭ ᱠᱟᱜ ᱠᱷᱟᱱ᱾ ᱫᱤᱭᱮ ᱠᱳᱥᱤᱠ ᱞᱟᱹᱭᱫᱟ, "ᱤᱧ ᱫᱚ ᱜᱟᱡᱚᱨᱤᱧ ᱡᱚᱢᱟ ᱫᱤᱫᱤ, ᱜᱟᱡᱚᱨᱤᱧ ᱛᱩᱫᱟ᱾" ᱟᱨ ᱪᱮᱫ ᱤᱧ ᱢᱮᱛᱟ ᱯᱮᱭᱟ, ᱮᱢᱚᱱ ᱥᱚᱠᱛᱚ ᱠᱟᱱᱟ ᱠᱷᱮᱛ, ᱢᱟᱱᱮ ᱜᱟᱡᱚᱨ ᱢᱟᱱᱮ ᱩᱯᱲᱟᱹᱣ ᱜᱮ ᱵᱟᱝ ᱩᱯᱲᱟᱹᱜ ᱠᱟᱱᱟ, ᱩᱱᱟᱹᱜ ᱡᱳᱨ ᱥᱚᱠᱛᱚ ᱠᱟᱱᱟ᱾ ᱟᱨ ᱱᱚᱛᱮ ᱨᱮ ᱵᱤᱞᱟᱹᱛᱤ ᱯᱮ ᱧᱮᱞ ᱮᱫᱟ, ᱯᱨᱚᱪᱩᱨ ᱯᱨᱚᱪᱩᱨ ᱯᱚᱨᱤᱢᱟᱱ ᱛᱮ ᱡᱚ ᱠᱟᱱᱟ, ᱡᱟᱹᱱᱤᱡ ᱢᱤᱫ ᱵᱚᱥᱛᱟ ᱦᱩᱭᱩᱜᱼᱟ, ᱚᱱᱠᱟ ᱡᱚ ᱠᱟᱱᱟ, ᱠᱤᱱᱛᱩ ᱵᱟᱝ ᱵᱤᱞᱤ ᱠᱟᱱᱟ᱾ ᱚᱱᱟ ᱢᱟᱛᱨᱚ ᱵᱤᱞᱤ ᱞᱮᱱᱟ ᱢᱤᱫᱴᱮᱱ, ᱫᱤᱭᱮ ᱢᱤᱫᱴᱮᱱ ᱦᱚᱛᱮᱡ ᱛᱮ ᱵᱟᱹᱧ ᱜᱚᱫ ᱞᱮᱫᱟ, ᱠᱟᱨᱚᱱ ᱫᱚ ᱚᱲᱟᱜ ᱨᱮ ᱢᱮᱱᱟᱜᱼᱟ ᱵᱤᱞᱟᱹᱛᱤ, ᱚᱱᱟ ᱦᱚᱛᱮᱡ ᱛᱮ ᱵᱟᱹᱧ ᱜᱚᱫ ᱞᱮᱫᱟ, ᱛᱟᱦᱮᱸ ᱦᱚᱪᱚᱱ, ᱯᱚᱨᱮᱛᱮ ᱜᱚᱫ ᱦᱩᱭᱩᱜᱼᱟ ᱵᱷᱟᱜᱮ ᱴᱷᱤᱠ ᱵᱤᱞᱤ ᱠᱟᱛᱮ᱾ ᱤᱱᱟᱹ ᱦᱚᱛᱮᱡ ᱛᱮ ᱵᱟᱹᱧ ᱜᱚᱫ ᱞᱮᱫᱟ᱾ ᱟᱨ ᱪᱮᱫ ᱤᱧ ᱢᱮᱛᱟᱯᱮᱭᱟ, ᱱᱚᱛᱮ ᱨᱮ ᱮᱛᱚ ᱵᱤᱞᱟᱹᱛᱤ ᱡᱚ ᱠᱟᱱᱟ ᱟᱨ ᱢᱚᱴᱚᱨᱥᱩᱴᱤ ᱦᱚᱸ ᱚᱱᱠᱟ ᱜᱮ ᱫᱚᱢᱮ ᱡᱚ ᱠᱟᱱᱟ᱾ ᱥᱳᱱᱟᱭ ᱢᱤᱛᱟᱹᱧ ᱠᱟᱱᱟ, "ᱫᱮᱞᱟ ᱡᱩᱛᱟᱹ ᱠᱷᱩᱞᱟᱹᱣ ᱠᱟᱹᱛᱤᱧ ᱢᱮ᱾" ᱤᱱᱟᱹ ᱦᱚᱛᱮᱡ ᱛᱮᱧ ᱦᱤᱡᱩᱜ ᱠᱟᱱᱟ ᱟᱨ ᱥᱳᱱᱟ ᱴᱷᱮᱱ ᱡᱩᱛᱟᱹ ᱠᱷᱩᱞᱟᱹᱣ ᱪᱮᱫ ᱞᱮᱠᱟ ᱠᱟᱛᱮ ᱠᱷᱩᱞᱟᱹᱣ ᱮᱫᱟ, ᱧᱮᱞ ᱯᱮ, ᱵᱟᱭ ᱠᱷᱩᱞᱟᱹᱣ ᱫᱟᱲᱮᱭᱟᱫᱟ ᱠᱟᱱᱟ᱾ ᱤᱱᱟᱹ ᱦᱚᱛᱮᱡ ᱛᱮ ᱦᱚᱦᱚᱣᱟᱹᱧ ᱠᱟᱱᱟ, "ᱫᱮᱞᱟ ᱠᱷᱩᱞᱟᱹᱣ ᱠᱟᱹᱛᱤᱧ ᱢᱮ ᱡᱩᱛᱟᱹ᱾" ᱠᱟᱨᱚᱱ ᱫᱚ ᱦᱩᱭᱩᱜ ᱠᱟᱱᱟ, ᱤᱧ ᱦᱚᱸ ᱧᱮᱞᱤᱧ ᱠᱟᱱᱟ ᱡᱩᱛᱟᱹ ᱵᱷᱩᱲᱤ ᱠᱟᱛᱮ ᱵᱚᱞᱚᱭᱮᱫᱟᱹᱧ ᱠᱷᱮᱛ, ᱟᱨ ᱠᱳᱥᱤᱠ ᱦᱚᱸ ᱤᱱᱟᱹ ᱦᱚᱛᱮᱡ ᱛᱮ ᱞᱟᱹᱭᱫᱟᱭ, "ᱤᱧ ᱦᱚᱸᱧ ᱵᱷᱩᱲᱤ ᱛᱤᱧᱟᱹ ᱡᱩᱛᱟᱹ᱾" ᱟᱨ ᱚᱱᱛᱮ ᱨᱮ ᱠᱳᱥᱤᱠᱮ ᱞᱟᱜᱟᱣ ᱠᱟᱱᱟ ᱜᱟᱡᱚᱨ ᱩᱯᱲᱟᱹᱣ᱾ ᱢᱚᱴᱚᱨᱥᱩᱴᱤ ᱦᱚᱸ ᱯᱨᱚᱪᱩᱨ ᱯᱚᱨᱤᱢᱟᱱ ᱡᱚ ᱠᱟᱱᱟ, ᱯᱨᱚᱪᱩᱨ ᱜᱮ ᱡᱚ ᱠᱟᱱᱟ, ᱢᱟᱱᱮ ᱡᱚᱢ ᱜᱮ ᱵᱟᱞᱮ ᱡᱚᱢ ᱫᱟᱲᱮᱭᱟᱜ ᱠᱟᱱᱟ, ᱚᱱᱠᱟ ᱡᱚ ᱠᱟᱱᱟ᱾ ᱠᱤᱱᱛᱩ ᱟᱹᱠᱷᱨᱤᱧ ᱫᱚ ᱵᱟᱞᱮ ᱟᱹᱠᱷᱨᱤᱧᱟ, ᱱᱚᱣᱟ ᱫᱚ ᱠᱷᱟᱹᱞᱤ ᱡᱚᱢ ᱞᱟᱹᱜᱤᱫ ᱜᱮ ᱨᱚᱦᱚᱭ ᱠᱟᱫᱟ ᱤᱧ ᱢᱟ᱾ ᱢᱟᱱᱮ ᱯᱮᱸᱭᱟᱡᱽ ᱮᱢ ᱨᱚᱦᱚᱭ ᱠᱟᱜᱼᱟ, ᱚᱱᱟ ᱵᱷᱩᱲᱟᱹ ᱵᱷᱩᱲᱟᱹ ᱛᱮ ᱨᱚᱦᱚᱭ ᱠᱟᱫᱟᱭ, ᱠᱤᱱᱛᱩ ᱫᱚᱢᱮ ᱡᱚ ᱠᱟᱱᱟ᱾ ᱜᱚᱫ ᱢᱮ᱾ ᱛᱤᱱᱟᱹᱜ ᱮᱢ ᱜᱚᱫ ᱠᱟᱜ ᱞᱮᱭᱟ ᱥᱳᱱᱟ? ᱛᱤᱱᱟᱹᱜ? ᱛᱤᱱᱟᱹᱜ ᱠᱟᱱᱟ? ᱯᱩᱱᱭᱟ ᱥᱮ ᱯᱮ ᱴᱷᱮᱱ? ᱯᱮ ᱴᱷᱮᱱ ᱮ ᱜᱚᱫ ᱠᱟᱜ ᱞᱮᱭᱟ, ᱯᱩᱱᱭᱟ᱾ ᱟᱨ ᱤᱧ ᱦᱚᱸ ᱠᱟᱹᱴᱤᱡ ᱢᱚᱴᱚᱨᱥᱩᱴᱤᱧ ᱜᱚᱫ ᱮᱫᱟ ᱵᱟᱨᱭᱟ ᱯᱮᱭᱟ, ᱢᱟᱱᱮ ᱡᱚᱢ ᱞᱟᱹᱜᱤᱫ᱾ ᱟᱞᱮ ᱞᱮ ᱦᱮᱡ ᱟᱠᱟᱱᱟ ᱟᱲᱟᱜ ᱥᱤᱫ, ᱠᱤᱱᱛᱩ ᱢᱚᱴᱚᱨᱥᱩᱴᱤ ᱦᱚᱸᱞᱮ ᱜᱚᱫ ᱮᱫᱟ ᱡᱚᱢ ᱞᱟᱹᱜᱤᱫ ᱟᱨᱠᱤ᱾ ᱢᱤᱫ ᱵᱟᱨ ᱫᱚ ᱟᱹᱰᱤ ᱪᱮᱦᱨᱟ ᱥᱤᱵᱤᱞ ᱵᱩᱡᱷᱟᱹᱜᱼᱟ ᱥᱮ, ᱢᱟᱱᱮ ᱵᱷᱟᱜᱮ ᱴᱷᱤᱠ ᱨᱟᱥᱟ ᱛᱟᱦᱮᱱ ᱛᱮ ᱵᱮᱥ ᱴᱷᱤᱠ ᱵᱩᱡᱷᱟᱹᱜᱼᱟ᱾ ᱡᱟᱦᱟᱸ ᱠᱤᱨᱤᱧ ᱚᱱᱟ ᱫᱚ ᱠᱟᱹᱴᱤᱡ ᱥᱟᱵᱟᱜ ᱥᱟᱵᱟᱜ ᱜᱮ ᱵᱩᱡᱷᱟᱹᱜᱼᱟ᱾ ᱟᱨ ᱱᱚᱜᱼᱚᱭ ᱧᱮᱞ ᱯᱮ ᱫᱷᱩᱱᱤᱭᱟᱹ ᱫᱟᱨᱮ, ᱛᱤᱱᱟᱹᱜ ᱵᱚᱲᱚ ᱵᱚᱲᱚ ᱫᱟᱨᱮ ᱠᱟᱱᱟ, ᱯᱩᱨᱟᱹ ᱤᱧᱟᱹᱜ ᱦᱚᱴᱚᱜ ᱫᱷᱟᱹᱵᱤᱡ, ᱢᱟᱱᱮ ᱫᱟᱹᱵᱤ ᱫᱷᱟᱹᱵᱤᱡ ᱟᱹᱰᱤ ᱵᱚᱲᱚ ᱵᱚᱲᱚ ᱫᱟᱨᱮ ᱠᱟᱱᱟ᱾ ᱠᱳᱥᱤᱠᱤᱧ ᱢᱮᱛᱟᱭᱟ, "ᱢᱟ ᱠᱳᱥᱤᱠ, ᱠᱟᱹᱴᱤᱡ ᱧᱮᱞ ᱢᱮ ᱪᱮᱫ ᱞᱮᱠᱟ ᱫᱟᱨᱮ ᱠᱟᱱᱟ, ᱟᱢ ᱯᱟᱨᱚᱢ᱾" ᱟᱨ ᱱᱚᱣᱟ ᱫᱚ ᱦᱩᱭᱩᱜ ᱠᱟᱱᱟ ᱯᱮᱸᱭᱟᱡᱽ ᱵᱟᱦᱟ᱾ ᱫᱤᱭᱮ ᱫᱟᱹᱲ ᱵᱟᱲᱟ ᱠᱮᱫᱟᱞᱮ, ᱮᱱᱟᱱ ᱚᱲᱟᱜ ᱞᱮ ᱦᱮᱡ ᱮᱱᱟ᱾ ᱚᱱᱟ ᱯᱚᱨᱮ ᱦᱚᱪᱪᱷᱮ ᱟᱞᱮ ᱪᱮᱫ ᱠᱚᱪᱚᱞᱮ ᱪᱤᱠᱟᱹ ᱵᱟᱲᱟᱭᱮᱫᱟ, ᱠᱷᱮᱞ ᱫᱟᱞᱮ, ᱤᱭᱟᱹᱭ ᱫᱟᱞᱮ᱾ ᱠᱳᱱᱳ ᱤᱭᱟᱹ ᱜᱮ ᱵᱟᱹᱱᱩᱜ᱾ ᱱᱚᱰᱮ ᱦᱮᱡ ᱞᱮᱠᱷᱟᱱ ᱪᱮᱫ ᱞᱮᱠᱟ ᱠᱟᱛᱮ ᱡᱮ ᱥᱚᱢᱚᱭ ᱯᱟᱨᱚᱢᱚᱜ ᱛᱤᱧᱟᱹ, ᱤᱧ ᱦᱚᱸ ᱵᱟᱹᱧ ᱵᱩᱡᱽ ᱫᱟᱲᱮᱭᱟᱜᱼᱟ᱾ ᱢᱟᱱᱮ ᱥᱮᱨᱚᱠᱚᱢ ᱫᱚ ᱱᱚᱰᱮ ᱫᱚ ᱠᱟᱹᱢᱤ ᱫᱚ ᱵᱟᱝ ᱦᱩᱭᱩᱜ ᱛᱤᱧᱟᱹ, ᱳᱭ ᱟᱨᱠᱤ ᱴᱩᱠᱴᱟᱠ ᱠᱚᱢ ᱵᱮᱥᱤ ᱦᱩᱭᱩᱜᱼᱟ᱾ ᱠᱤᱱᱛᱩ ᱚᱲᱟᱜ ᱨᱮ ᱡᱮᱢᱚᱱ ᱞᱟᱭᱤᱱ ᱞᱟᱭᱤᱱ ᱠᱟᱹᱢᱤ ᱜᱮ ᱦᱩᱭᱩᱜᱼᱟ, ᱱᱚᱰᱮ ᱫᱚ ᱚᱱᱟ ᱨᱮᱱᱟᱜ ᱪᱟᱯ ᱫᱚ ᱵᱟᱹᱱᱩᱜᱼᱟ, ᱦᱮᱸ ᱵᱟᱝ ᱥᱮ? ᱤᱱᱟᱹ ᱜᱮᱛᱚ ᱛᱚᱯᱷᱟᱛ ᱵᱟᱯᱮᱨ ᱵᱟᱲᱤ ᱥᱚᱥᱩᱨ ᱵᱟᱲᱤ᱾ ᱫᱤᱭᱮ ᱱᱚᱜᱼᱚᱭ ᱱᱚᱛᱮ ᱨᱮ ᱤᱧ ᱞᱟᱹᱭ ᱥᱮ ᱯᱨᱟᱭ ᱜᱮ ᱵᱮᱥᱤᱨ ᱵᱷᱟᱜᱽ ᱜᱮ ᱤᱧ ᱜᱮ ᱡᱤᱞᱤᱧ ᱩᱛᱩᱭ ᱛᱟᱞᱮ ᱜᱮᱭᱟ ᱱᱚᱰᱮ᱾ ᱟᱨ ᱛᱮᱦᱮᱧ ᱦᱚᱸ ᱥᱮᱢ ᱤᱧ ᱜᱮ ᱡᱤᱞᱤᱧ ᱩᱛᱩᱭᱮᱫᱟ᱾ ᱟᱨ ᱱᱚᱜᱼᱚᱭ ᱧᱮᱞ ᱯᱮ, ᱢᱚᱥᱞᱟ ᱠᱚ ᱠᱚᱥᱟᱣ ᱫᱚ ᱦᱩᱭᱮᱱ ᱛᱤᱧᱟᱹ᱾ ᱟᱨ ᱡᱤᱞᱤᱧ ᱪᱟᱰᱚ ᱠᱮᱫᱟ᱾ ᱢᱟᱱᱮ ᱪᱮᱫ ᱤᱧ ᱢᱮᱛᱟ ᱯᱮᱭᱟ, ᱤᱧ ᱜᱮ ᱵᱮᱥᱤᱨ ᱵᱷᱟᱜᱽ ᱡᱤᱞ ᱩᱛᱩ ᱥᱟᱱᱟᱧᱟ᱾ ᱟᱨ ᱤᱧ ᱢᱟ ᱦᱚᱸᱭ ᱢᱤᱛᱟᱹᱧᱟ, "ᱦᱮᱸ, ᱛᱟᱦᱚᱞᱮ ᱟᱢ ᱜᱮ ᱩᱛᱩᱭ ᱛᱟᱵᱚᱱ ᱢᱮ ᱡᱤᱞ᱾" ᱢᱟᱱᱮ ᱪᱮᱫ ᱨᱮᱱᱟᱜ ᱪᱚ ᱢᱤᱫᱴᱮᱱ ᱤᱭᱟᱹ ᱛᱤᱧ ᱟᱨᱠᱤ, ᱢᱟᱱᱮ ᱡᱤᱞ ᱫᱚ ᱤᱧ ᱜᱮ ᱩᱛᱩ ᱵᱩᱡᱷᱟᱹᱣᱤᱧᱟ, ᱤᱱᱟᱹ ᱦᱚᱛᱮᱡ ᱛᱮ ᱵᱮᱥᱤᱨ ᱵᱷᱟᱜᱽ ᱤᱧ ᱜᱤᱧ ᱩᱛᱩᱭ ᱜᱮᱭᱟ᱾ ᱢᱟᱱᱮ ᱦᱮᱡ ᱞᱮᱱᱠᱷᱟᱱᱤᱧ ᱤᱧ ᱜᱮ ᱵᱮᱥᱤᱨ ᱵᱷᱟᱜᱽ ᱤᱧ ᱩᱛᱩᱭ ᱜᱮᱭᱟ᱾ ᱟᱨ ᱮᱛᱚ ᱥᱮᱸᱜᱮᱞ ᱛᱟᱯ, ᱢᱟᱱᱮ ᱯᱨᱚᱪᱩᱨ ᱯᱚᱨᱤᱢᱟᱱ ᱮᱞᱟᱝ ᱵᱩᱡᱷᱟᱹᱜ ᱠᱟᱱᱟ᱾ ᱟᱯᱮ ᱵᱟᱲᱟᱭ ᱜᱮᱭᱟ, ᱢᱟᱱᱮ ᱡᱮ ᱫᱚᱢᱮ ᱥᱤᱛᱩᱝ ᱜᱚᱨᱚᱢ ᱫᱟᱭ ᱥᱮ, ᱩᱱᱟᱹᱜ ᱵᱟᱝ ᱨᱮᱭᱟᱲ ᱠᱟᱱᱟ, ᱟᱫᱚ ᱪᱩᱞᱦᱟᱹ ᱨᱮᱦᱚᱸ ᱫᱚᱢᱮ ᱩᱫᱽᱜᱟᱹᱨ ᱜᱮ ᱵᱩᱡᱷᱟᱹᱜ ᱠᱟᱱᱟ᱾